ᱢᱮᱱᱫᱟᱭ, "ᱡᱟᱴᱟ, ᱟᱢ ᱫᱚ ᱱᱚᱸᱰᱮᱢ ᱛᱤᱸᱜᱩ ᱟᱠᱟᱱᱟ, ᱤᱧ ᱯᱟᱱᱛᱮ ᱵᱟᱲᱟᱭᱮᱫ ᱢᱮ ᱜᱚᱴᱟ ᱡᱟᱱᱴᱤ ᱡᱟᱴᱟ᱾" ᱤᱧ ᱜᱮᱠᱚ ᱢᱤᱛᱟᱹᱧᱟ ᱡᱟᱴᱟ, ᱟᱨ ᱨᱟᱹᱯᱩᱫ ᱠᱟᱱ ᱛᱤᱧ ᱢᱤᱫᱴᱮᱡ ᱠᱟᱴᱟ, ᱟᱨ ᱟᱢ ᱫᱚ ᱥᱮᱸᱫᱽᱨᱟ ᱵᱟᱲᱟᱭᱮᱫᱤᱧ ᱠᱟᱱᱟ ᱜᱚᱴᱟ᱾ ᱢᱮᱱᱫᱟᱭ, "ᱡᱟᱴᱟ, ᱱᱮᱛᱟᱨ ᱠᱩᱲᱤ ᱦᱚᱲ ᱟᱹᱰᱤ ᱡᱟᱹᱥᱛᱤ ᱫᱷᱳᱠᱟ ᱠᱚ ᱮᱢᱚᱜ ᱠᱟᱱᱟ, ᱩᱱᱠᱩ ᱵᱟᱨᱮᱛᱮ ᱟᱢ ᱪᱮᱫ ᱢᱮᱱ ᱥᱟᱱᱟᱭᱮᱫ ᱢᱮᱭᱟ?" ᱤᱧ ᱢᱮᱱᱟ, ᱤᱧ ᱦᱚᱸ ᱞᱟᱣᱲᱟ, ᱩᱱᱠᱩ ᱠᱩᱲᱤᱭᱟᱜ ᱪᱟᱞ ᱵᱮᱣᱦᱟᱨ ᱧᱮᱞᱛᱮ ᱤᱧᱟᱹᱜ ᱵᱚᱦᱚᱜ ᱠᱚ ᱵᱟᱹᱲᱤᱡ ᱪᱟᱵᱟᱭᱮᱱ ᱛᱤᱧᱟ᱾ ᱟᱫᱚ ᱩᱱᱠᱩ ᱠᱩᱲᱤ ᱫᱚ ᱢᱤᱫ ᱠᱟᱛᱷᱟ ᱜᱤᱧ ᱢᱮᱛᱟ ᱠᱚᱣᱟ, ᱩᱱᱠᱩ ᱠᱩᱲᱤᱭᱟᱜ ᱪᱟᱞ ᱵᱮᱣᱦᱟᱨ ᱧᱮᱞᱛᱮ ᱤᱧᱟᱹᱜ ᱢᱚᱪᱟ ᱠᱷᱚᱡ ᱢᱤᱫ ᱠᱟᱛᱷᱟ ᱜᱮ ᱩᱰᱩᱠᱚᱜᱼᱟ, ᱥᱟᱺᱰᱷᱤᱱ ᱰᱮᱠᱮ᱾ ᱛᱚᱵᱮ ᱯᱷᱟᱭᱱᱟᱞᱤ ᱜᱟᱛᱮ ᱠᱚ, ᱟᱹᱞᱤᱧ ᱞᱤᱧ ᱦᱮᱡ ᱥᱮᱴᱮᱨ ᱟᱠᱟᱱ ᱛᱟᱦᱮᱸᱜᱼᱟ, ᱛᱚ ᱧᱟᱯᱟᱢ ᱠᱮᱫᱮ ᱞᱤᱧ, ᱛᱚ ᱟᱹᱰᱤ ᱢᱚᱡᱽ ᱞᱤᱧ ᱟᱹᱭᱠᱟᱹᱣ ᱠᱮᱫᱟ, ᱠᱩᱞᱤᱭᱮᱭᱟ ᱟᱨ ᱵᱚᱞᱮᱭᱟ᱾ ᱛᱚᱵᱮ ᱡᱟᱴᱟ, ᱟᱢᱟᱜ ᱡᱩᱛᱩᱜ ᱠᱟᱱ ᱛᱟᱢᱟ ᱥᱮ ᱵᱟᱝ ᱠᱟᱛᱷᱟ? ᱢᱤᱫᱴᱮᱱ ᱵᱷᱤᱰᱤᱭᱳ ᱨᱮᱵᱚᱱ ᱧᱮᱞ ᱵᱟᱲᱟ ᱟᱠᱟᱫ ᱛᱟᱭ ᱛᱟᱦᱮᱸᱫ ᱡᱮ ᱠᱟᱴᱟ ᱨᱟᱹᱯᱩᱫ ᱠᱟᱱ ᱛᱟᱭᱟ, ᱛᱚ ᱠᱩᱞᱤᱭᱮᱭᱟ ᱵᱚ ᱡᱩᱛᱩᱜ ᱠᱟᱱ ᱛᱟᱭᱟ ᱥᱮ ᱵᱟᱝ ᱚᱱᱟᱜᱮ᱾ ᱛᱚᱵᱮ ᱦᱮᱸᱫᱟ ᱡᱟᱴᱟ, ᱟᱢᱟᱜ ᱨᱟᱹᱯᱩᱫ ᱠᱟᱱ ᱛᱟᱢᱟ ᱠᱟᱴᱟ, ᱛᱚᱵᱮ ᱡᱩᱛᱩᱜ ᱠᱟᱱ ᱛᱟᱢᱟ ᱥᱮ ᱵᱟᱝ ᱱᱤᱛᱚᱜ ᱫᱚ? ᱛᱷᱚᱲᱟ ᱞᱟᱹᱭ ᱢᱮ, ᱠᱩᱞᱤ ᱠᱟᱱᱟ ᱠᱚ᱾ ᱚ, ᱤᱧ ᱜᱮ ᱡᱟᱴᱟ ᱟᱨ ᱤᱧᱟᱹᱜ ᱨᱟᱹᱯᱩᱫ ᱠᱟᱱ ᱛᱤᱧᱟᱹ ᱢᱤᱫᱴᱮᱡ ᱠᱟᱴᱟ᱾ ᱛᱚ ᱱᱤᱛ ᱫᱷᱟᱹᱨᱤᱡ ᱛᱮ ᱟᱹᱣᱨᱤ ᱡᱩᱛᱩᱜ ᱛᱤᱧᱟᱹ ᱠᱟᱴᱟ ᱫᱚ, ᱛᱚ ᱵᱟᱹᱧ ᱛᱟᱲᱟᱢ ᱫᱟᱲᱮᱭᱟᱜ ᱠᱟᱱᱛᱮ ᱚᱱᱟ ᱤᱭᱟᱹᱛᱮ ᱱᱮᱛᱟᱨ ᱡᱟᱹᱥᱛᱤ ᱧᱮᱞ ᱵᱟᱲᱟᱭᱮᱫ ᱠᱟᱱ ᱜᱮᱭᱟ ᱯᱮ ᱥᱮ ᱵᱷᱤᱰᱤᱭᱳ ᱠᱚᱦᱚᱸ ᱩᱱᱟᱹᱜ ᱡᱟᱹᱥᱛᱤ ᱵᱟᱹᱧ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱵᱟᱹᱧ ᱛᱟᱲᱟᱢ ᱫᱟᱲᱮᱭᱟᱜ ᱠᱟᱱᱟ ᱛᱚ ᱩᱱᱟᱹᱜ ᱜᱚᱴᱟ᱾ ᱟᱫᱚ ᱚᱱᱟ ᱤᱭᱟᱹᱛᱮ ᱱᱮᱛᱟᱨ ᱵᱷᱤᱰᱤᱭᱳ ᱠᱚ ᱵᱟᱝ ᱦᱤᱡᱩᱜ ᱠᱟᱱᱟ ᱡᱟᱹᱥᱛᱤ᱾ ᱛᱚᱵᱮ ᱟᱯᱮ ᱯᱮ ᱧᱮᱞ ᱠᱮᱫᱟ, ᱛᱚ ᱚᱱᱠᱟᱭ ᱞᱟᱹᱭ ᱠᱮᱫᱟ, ᱛᱚ ᱢᱚᱡᱽ ᱜᱮ ᱡᱩᱛ ᱞᱮᱱ ᱠᱷᱟᱡ ᱦᱟᱸᱜ ᱟᱹᱰᱤ ᱡᱚᱞᱫᱤ ᱟᱞᱮ ᱥᱚᱸᱜᱮ ᱛᱮ ᱵᱷᱤᱰᱤᱭᱳ ᱞᱮ ᱵᱮᱱᱟᱣᱟ᱾ ᱛᱚ ᱟᱯᱮ ᱛᱟᱺᱜᱤ ᱛᱟᱲᱟᱜ ᱨᱮ ᱛᱟᱦᱮᱱ ᱯᱮ ᱟᱨ ᱟᱥᱟᱭ ᱯᱮ ᱠᱤ ᱵᱚᱞᱮ ᱡᱚᱞᱫᱤ ᱡᱩᱛᱩᱜ ᱢᱮᱱᱛᱮ᱾ ᱛᱚ ᱟᱨ ᱮᱭᱥᱮ ᱫᱚ ᱡᱩᱛ ᱫᱚ ᱡᱩᱛ ᱴᱷᱤᱠ ᱠᱟᱱᱟ, ᱟᱡ ᱮ ᱞᱟᱹᱭᱮᱫ ᱠᱟᱱᱛᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱮᱫᱟ᱾ ᱟᱨ ᱧᱟᱯᱟᱢ ᱵᱚ ᱦᱟᱸᱜ ᱯᱷᱤᱨ ᱫᱚᱥᱟᱨ ᱵᱷᱤᱰᱤᱭᱳ ᱨᱮ᱾ ᱡᱟᱦᱟᱸᱭ ᱠᱚᱯᱮ ᱱᱟᱣᱟ ᱜᱮ ᱠᱷᱟᱡ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ ᱟᱨ ᱜᱟᱛᱮ ᱠᱚᱴᱷᱮᱱ ᱯᱩᱨᱟᱹ ᱥᱮᱭᱟᱨ ᱯᱮ, ᱱᱚᱝᱠᱟ ᱥᱮᱭᱟᱨ ᱯᱮ, ᱤᱭᱩᱴᱩᱵᱽ ᱫᱚ ᱚᱲᱮᱡ ᱩᱛᱟᱹᱨ ᱛᱟᱵᱚᱱ ᱯᱮ ᱥᱮᱭᱟᱨ ᱥᱮᱭᱟᱨ ᱛᱮ᱾ ᱟᱨ ᱫᱩᱱᱤᱭᱟᱹ ᱨᱮᱱ ᱦᱚᱲ ᱠᱚ ᱧᱮᱞ ᱧᱟᱢ ᱢᱟ ᱟᱹᱞᱤᱧᱟᱜ ᱵᱷᱤᱰᱤᱭᱳ᱾ ᱟᱨ ᱠᱚᱢᱮᱱᱴ ᱦᱚᱸ ᱠᱟᱡᱟᱠ ᱛᱮ ᱠᱚᱢᱮᱱᱴ ᱛᱟᱵᱚᱱ ᱯᱮ, ᱛᱟᱠᱤ ᱚᱠᱟ ᱠᱚᱨᱮ ᱢᱤᱥᱴᱮᱠᱚᱜ ᱠᱟᱱ ᱛᱟᱹᱞᱤᱧᱟ ᱛᱚ ᱟᱹᱞᱤᱧ ᱦᱚᱸᱞᱤᱧ ᱥᱩᱫᱷᱟᱨᱟ, ᱛᱚ ᱚᱱᱟ ᱦᱚᱸ ᱞᱟᱹᱭ ᱞᱤᱧ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱞᱤᱧ ᱢᱩᱪᱟᱹᱫ ᱮᱫᱟ᱾ ᱡᱚᱛᱚ ᱠᱚ ᱡᱚᱦᱟᱨ᱾ ᱢᱩᱪᱟᱹᱫ ᱨᱮ ᱢᱤᱫᱴᱮᱱ ᱥᱟᱭᱨᱤ᱾ ᱛᱚ ᱜᱟᱛᱮ ᱠᱚ, ᱢᱤᱫᱴᱮᱱ ᱢᱩᱪᱟᱹᱫ ᱨᱮ ᱥᱟᱭᱨᱤᱧ ᱟᱸᱡᱚᱢ ᱵᱚᱱᱟ᱾ ᱱᱮᱛᱟᱨ ᱠᱩᱲᱤ ᱠᱚᱲᱟ ᱥᱳᱥᱟᱞ ᱢᱤᱰᱤᱭᱟ ᱨᱮ ᱮᱠᱟᱞ ᱵᱷᱟᱭᱨᱟᱞᱚᱜ ᱥᱟᱱᱟᱭᱮᱫ ᱠᱚᱣᱟ ᱯᱮᱱᱴ ᱛᱩᱫ ᱠᱟᱛᱮ᱾ ᱟᱨ ᱟᱯᱮ ᱠᱚ ᱛᱟᱞᱟᱨᱮ ᱤᱧ ᱜᱤᱧ ᱦᱮᱡ ᱮᱱᱟ ᱡᱟᱴᱟ ᱵᱚᱦᱚᱜ ᱩᱵ ᱥᱩᱜ ᱠᱟᱛᱮ᱾ ᱢᱟ ᱮᱱᱠᱷᱟᱱ ᱵᱷᱤᱰᱤᱭᱳ ᱫᱚ ᱪᱟᱵᱟᱭᱮᱱᱟ᱾